ᱢᱮ, ᱴᱷᱤᱠ ᱜᱮᱭᱟ? ᱪᱮᱫ ᱞᱮᱠᱟ ᱵᱟᱹᱧ ᱯᱟᱨᱤᱥᱟᱱ ᱢᱮᱭᱟ ᱢᱮᱱᱫᱟ? ᱵᱟᱹᱧ ᱯᱟᱨᱤᱥᱟᱱ ᱢᱮ ᱢᱮᱱᱫᱟ? ᱚᱠᱟ ᱞᱮᱠᱟᱛᱮᱢ ᱢᱮᱱ ᱠᱮᱫᱟ ᱵᱟᱹᱧ ᱯᱟᱨᱤᱥᱟᱱ ᱢᱮᱭᱟ? ᱤᱧ ᱪᱮᱫ ᱞᱮᱠᱟᱢ ᱯᱟᱨᱤᱥᱟᱱ ᱦᱚᱪᱚ ᱠᱟᱫᱤᱧᱟ, ᱟᱢ ᱦᱚᱸ ᱚᱱᱠᱟ ᱜᱮ ᱜᱚᱡᱚᱜ ᱦᱟᱹᱵᱤᱡ ᱤᱧ ᱯᱟᱨᱤᱥᱟᱱ ᱢᱮᱭᱟ᱾ ᱪᱮᱫ ᱮᱢ ᱛᱟᱢᱥᱟᱭᱮᱫᱟ? ᱪᱮᱫ ᱮᱢ ᱢᱮᱱᱫᱟ? ᱪᱮᱫ ᱵᱟᱹᱧ ᱯᱟᱨᱤᱥᱟᱱ ᱢᱮᱭᱟ ᱟᱢ ᱢᱮᱱᱫᱟ? ᱟᱢ ᱥᱟᱞᱟᱜ, ᱟᱢ ᱠᱷᱟᱹᱛᱤᱨ ᱛᱮ ᱤᱧ ᱤᱱᱟᱹ ᱜᱷᱟᱨᱚᱸᱡᱽ ᱠᱷᱚᱱᱮᱢ ᱪᱷᱩᱰᱟᱹᱨ ᱩᱰᱩᱠ ᱠᱤᱫᱤᱧᱟ, ᱟᱨ ᱱᱤᱛᱚᱜ ᱫᱚ ᱟᱢ ᱱᱚᱜᱼᱚᱭ ᱵᱚᱞᱮ ᱟᱨ ᱮᱴᱟᱜ ᱠᱩᱲᱤ ᱥᱟᱶ ᱤᱱᱡᱚᱭ᱾ ᱱᱚᱸᱰᱮ ᱠᱷᱚᱱ ᱫᱚ ᱪᱮᱫ ᱢᱮᱱᱛᱮᱢ ᱥᱮᱱ ᱞᱮᱱᱟ ᱭᱟ? ᱢᱮᱛᱟᱹᱣᱟᱹᱧ ᱠᱷᱟᱱ ᱤᱧ ᱫᱚ ᱤᱱᱡᱚᱭ ᱞᱟᱹᱜᱤᱫ ᱤᱧ ᱥᱮᱱᱚᱜ ᱠᱟᱱᱟ᱾ ᱟᱢ ᱫᱚ ᱪᱮᱫ ᱢᱮᱱᱛᱮ ᱜᱷᱟᱨᱚᱸᱡᱽ ᱫᱩᱣᱟᱹᱨ ᱞᱟᱝ ᱢᱚᱡᱟ, ᱤᱧ ᱯᱚᱭᱥᱟᱧ ᱠᱩᱞ ᱟᱢᱟ, ᱤᱧ ᱫᱚ ᱯᱚᱭᱥᱟ ᱵᱟᱝ ᱡᱟᱹᱨᱩᱲᱟᱹᱧ ᱠᱟᱱᱟ, ᱴᱷᱤᱠ ᱜᱮᱭᱟ? ᱟᱢᱮ ᱢᱮᱱ ᱠᱮᱫᱟ ᱪᱮᱫ, ᱱᱚᱜᱼᱚᱭ ᱱᱚᱸᱰᱮ ᱫᱚ ᱤᱱᱟᱹᱜ ᱦᱟᱨᱚᱱ ᱠᱟᱱᱟ, ᱤᱧ ᱪᱟᱞᱟᱜᱼᱟ ᱠᱟᱹᱢᱤ ᱟᱹᱜᱩᱭᱟᱹᱧ, ᱮᱯᱨᱤᱞ ᱨᱤᱧ ᱦᱤᱡᱩᱜᱼᱟ, ᱟᱨ ᱟᱢ ᱫᱚ ᱮᱯᱨᱤᱞ ᱟᱹᱣᱨᱤ ᱛᱤᱭᱟᱹᱜ ᱨᱮᱜᱮ ᱮᱴᱟᱜ ᱟᱭᱳ ᱦᱚᱲ ᱥᱟᱶ ᱱᱤᱛᱚᱜ ᱥᱟᱸᱰᱟᱝ ᱮᱢ ᱮᱦᱚᱵ ᱠᱮᱫᱟ᱾ ᱦᱮᱸ? ᱟᱸᱡᱚᱢ ᱢᱮ, ᱤᱧ ᱫᱚ ᱚᱱᱟ ᱫᱚ ᱵᱟᱹᱧ ᱢᱮᱱᱫᱟ, ᱤᱧ ᱫᱚ ᱢᱚᱛᱞᱚᱵ ᱟᱢ ᱪᱮᱫ ᱞᱮᱠᱟ ᱯᱮᱦᱞᱮ ᱤᱱᱟᱹᱜ ᱛᱟᱜᱲᱟᱢ ᱠᱟᱛᱷᱟ ᱠᱮᱫᱟ, ᱛᱚ ᱤᱧ ᱫᱚ ᱛᱟᱜᱲᱟ ᱠᱟᱛᱷᱟ ᱫᱚ ᱵᱟᱝ ᱠᱟᱱᱟ, ᱴᱷᱤᱠ ᱜᱮᱭᱟ? ᱤᱧ ᱫᱚ ᱪᱮᱫ, ᱟᱢ ᱪᱮᱫ ᱞᱮᱠᱟ ᱤᱧᱮᱢ ᱥᱟᱛᱷᱟᱣ ᱠᱟᱫᱤᱧᱟ ᱟᱨ ᱤᱧ ᱦᱚᱸ ᱚᱱᱠᱟ ᱜᱤᱧ ᱥᱟᱛᱷᱟᱣ ᱢᱮᱭᱟ ᱱᱤᱛᱚᱜ᱾ ᱪᱮᱫ ᱮᱢ ᱢᱮᱱᱫᱟ? ᱟᱢ ᱢᱮᱱᱫᱟ ᱡᱮ ᱟᱢ ᱱᱤᱛᱚᱜ ᱥᱚᱛᱤ ᱛᱮ ᱥᱩᱠᱮᱢ ᱡᱚᱢᱟ, ᱥᱟᱱᱛᱤ ᱛᱮ ᱵᱚᱞᱮ ᱜᱷᱟᱨᱚᱸᱡᱽ ᱫᱩᱣᱟᱹᱨᱮᱢ ᱵᱮᱱᱟᱣᱟ? ᱤᱧ ᱪᱮᱫ ᱞᱮᱠᱟᱢ ᱩᱵᱞᱟᱹ ᱰᱩᱵᱞᱟᱹᱣ ᱠᱟᱫᱤᱧᱟ, ᱟᱢ ᱦᱚᱸ ᱚᱱᱠᱟ ᱩᱵᱞᱟᱹ ᱰᱩᱵᱞᱟᱹ ᱜᱮ ᱛᱟᱦᱮᱱ ᱡᱟᱹᱨᱩᱲ ᱛᱟᱢᱟ, ᱴᱷᱤᱠ ᱜᱮᱭᱟ? ᱦᱮᱸ, ᱩᱵᱞᱟᱹ ᱰᱩᱵᱞᱟᱹᱭᱟᱹᱧ᱾ ᱦᱮᱸ᱾ ᱩᱵᱞᱟᱹ ᱰᱩᱵᱞᱟᱹᱭᱟᱹᱧ᱾ ᱟᱢ ᱫᱚ ᱫᱟᱭᱟ ᱫᱩᱞᱟᱹᱲ ᱵᱟᱹᱱᱩᱜ ᱛᱟᱢᱟ᱾ ᱤᱧ ᱪᱮᱫ ᱞᱮᱠᱟᱛᱮᱢ ᱟᱹᱰᱤᱡ ᱠᱤᱫᱤᱧᱟ? ᱤᱧ ᱫᱚ ᱟᱢ ᱠᱷᱟᱹᱛᱤᱨ ᱪᱮᱫ ᱵᱟᱹᱧ ᱪᱮᱠᱟ ᱞᱮᱫᱟᱭᱟ? ᱚᱠᱟ ᱡᱟᱭᱜᱟ ᱵᱟᱹᱧ ᱫᱟᱬᱟ ᱠᱟᱫᱟ? ᱪᱮᱫ ᱵᱟᱹᱧ ᱦᱮᱞᱯ ᱠᱟᱜ ᱢᱮᱭᱟ? ᱪᱮᱫ ᱛᱮᱢ ᱚᱠᱩᱞᱟᱹᱱᱟ? ᱟᱢ ᱢᱟᱥᱮ ᱞᱟᱹᱭ ᱢᱮ᱾ ᱟᱞᱟᱝ ᱢᱟ ᱨᱚᱝ ᱱᱚᱢᱵᱚᱨ ᱦᱚᱸ ᱞᱟᱝ ᱵᱟᱝ ᱠᱟᱱᱟ, ᱟᱹᱛᱩ ᱴᱚᱞᱟ ᱨᱮᱱ ᱠᱟᱱᱟ ᱞᱟᱝ᱾ ᱟᱫᱚ, ᱦᱮᱸ? ᱟᱢ ᱫᱚ ᱱᱟᱥᱮ ᱦᱚᱸ ᱤᱧᱟᱹᱜ ᱫᱟᱭᱟ ᱟᱨ ᱫᱩᱞᱟᱹᱲ ᱫᱚ ᱵᱟᱢ ᱫᱤᱥᱟᱹ ᱞᱮᱫᱟ ᱡᱮ, ᱦᱮᱸ? ᱟᱪᱪᱷᱟ, ᱟᱢ ᱫᱚ ᱱᱤᱛᱚᱜ ᱫᱚ ᱟᱪᱪᱷᱟ᱾ ᱴᱟᱭᱤᱢ ᱵᱟᱹᱱᱩᱜ ᱛᱟᱢᱟ ᱜᱟᱞᱢᱟᱨᱟᱣ, ᱴᱷᱤᱠ ᱜᱮᱭᱟ? ᱤᱧ ᱫᱚ ᱡᱚᱵ ᱤᱧ ᱠᱚᱞᱟ ᱛᱚ ᱣᱮᱴᱤᱝ, ᱟᱨ ᱪᱮᱫ ᱠᱚ ᱢᱮᱱᱟ, ᱮᱭᱟ, ᱢᱤᱫ ᱫᱤᱱ ᱜᱮ ᱣᱮᱴᱤᱝ ᱞᱮᱱᱟ, ᱚᱱᱟ ᱦᱚᱸ ᱠᱚᱲᱟ ᱥᱟᱞᱟᱜ ᱫᱚ ᱵᱟᱹᱧ ᱜᱟᱞᱢᱟᱨᱟᱣ ᱠᱟᱱᱟ, ᱦᱮᱸ? ᱱᱟᱥᱮᱭᱟᱜ ᱜᱮ, ᱟᱨ ᱡᱚᱵ ᱟᱢᱤᱧ ᱠᱚᱞ ᱟᱫ ᱢᱮᱭᱟ, ᱟᱢᱮᱢ ᱣᱮᱴᱤᱝ ᱱᱟᱢ, ᱣᱮᱴᱤᱝ ᱱᱟᱢ, ᱣᱮᱴᱤᱝ ᱱᱟᱢ, ᱛᱤᱦᱤᱧ ᱦᱟᱹᱵᱤᱡ, ᱛᱤᱦᱤᱧ ᱦᱟᱹᱵᱤᱡ᱾ ᱤᱧ ᱫᱚ, ᱤᱧ ᱞᱟᱹᱭ ᱠᱟᱜ ᱢᱮᱭᱟ, ᱤᱱᱟᱹᱜ ᱫᱤᱱ ᱫᱚ ᱵᱟᱹᱧ ᱣᱮᱴ ᱠᱚᱣᱟ, 10-15 ᱫᱤᱱ ᱡᱩᱫᱤ ᱯᱟᱨᱚᱢᱮᱱ ᱛᱚ ᱩᱱᱤ ᱵᱟᱝ ᱞᱟᱜᱟᱣ ᱤᱧᱟ᱾ ᱵᱟᱝ ᱞᱟᱜᱟᱣᱟᱢᱟ ᱟᱨ ᱞᱟᱜᱟᱣᱟᱢᱟ, ᱪᱮᱫ ᱞᱮᱠᱟ ᱤᱧᱟᱹᱜ ᱱᱤᱛᱚᱜ ᱱᱚᱸᱰᱮ ᱛᱮ ᱟᱢ ᱫᱚ ᱪᱮᱫ ᱞᱟᱹᱜᱤᱫ ᱛᱟᱞᱟ ᱴᱟᱺᱰᱤ ᱨᱮ ᱜᱷᱟᱨᱚᱸᱡᱽ ᱵᱮᱱᱟᱣ ᱠᱟᱛᱮᱢ ᱵᱟᱹᱜᱤ ᱦᱚᱴᱚ ᱟᱹᱫᱤᱧᱟ? ᱢᱟᱥᱮ ᱞᱟᱹᱭ ᱢᱮ, ᱞᱟᱦᱟ ᱨᱮᱜᱮᱢ ᱢᱮᱱ ᱞᱮᱠᱷᱟᱡ ᱤᱧ ᱫᱚ ᱵᱟᱹᱧ ᱫᱚᱦᱚ ᱢᱮᱭᱟ ᱢᱮᱱᱛᱮ, ᱯᱷᱟᱥᱴ ᱴᱟᱭᱤᱢ ᱨᱮᱢ ᱢᱮᱱ ᱞᱮᱠᱷᱟᱡ ᱡᱟ ᱦᱩᱭᱮᱱ ᱛᱟᱞᱟᱝᱟ ᱦᱩᱭᱱᱟ, ᱵᱟᱹᱧ ᱫᱚᱦᱚ ᱢᱮᱭᱟ ᱢᱮᱱᱛᱮ᱾ ᱟᱢ ᱫᱚ ᱱᱤᱱᱟᱹᱜ ᱫᱤᱱ, 5 ᱥᱟᱞ ᱱᱤᱛᱚᱜ ᱞᱟᱝ, ᱦᱚᱸᱜᱼᱚᱭ ᱞᱟᱝ ᱞᱮᱵᱮᱫ ᱱᱟ 5 ᱥᱟᱞ ᱨᱮ, ᱟᱢ ᱫᱚ ᱪᱮᱫᱟᱜ 5 ᱥᱟᱞ ᱵᱟᱫ ᱜᱮ ᱢᱤᱫᱴᱮᱡ ᱟᱭᱳ ᱦᱚᱲᱮᱢ ᱵᱟᱹᱜᱤᱭᱟ? 5 ᱥᱟᱞ ᱵᱟᱫ ᱨᱮ ᱟᱨ ᱢᱤᱫᱴᱮᱡ ᱟᱭᱳ ᱦᱚᱲᱮᱢ ᱵᱚᱫᱚᱞᱮᱭᱟ? ᱪᱮᱫ ᱮᱢ ᱧᱟᱢ ᱠᱮᱫᱟ ᱱᱚᱣᱟ ᱫᱚ ᱵᱚᱞᱮ ᱥᱟᱭᱠᱮᱞ ᱪᱟᱠᱟ? ᱴᱟᱭᱟᱨ ᱞᱮᱠᱟ ᱵᱚᱞᱮ ᱮᱢ ᱫᱚᱢ ᱟᱲᱟᱜ ᱜᱤᱰᱤ ᱠᱤᱧᱟ ᱤᱧ, ᱦᱮᱸ ᱮᱱᱛᱮᱫ? ᱚᱱᱟ ᱫᱚ ᱵᱟᱝ ᱠᱟᱱᱟ᱾ ᱚᱱᱟ ᱫᱚ ᱵᱟᱝ ᱠᱟᱱᱟ, ᱟᱢ ᱦᱩᱫᱤᱥᱚᱜ ᱢᱮ, ᱴᱷᱤᱠ ᱜᱮᱭᱟ? ᱟᱢ ᱫᱚ ᱱᱤᱛᱚᱜ ᱫᱚ ᱟᱞᱟᱝ ᱫᱚ ᱜᱚᱴᱟ ᱨᱟᱡᱽᱡᱚ ᱠᱚ ᱵᱟᱰᱟᱭ ᱠᱟᱜ ᱞᱟᱝ, ᱜᱚᱴᱟ ᱫᱤᱥᱚᱢ ᱫᱩᱱᱤᱭᱟᱹ ᱠᱚ ᱵᱟᱰᱟᱭ ᱠᱟᱜ ᱞᱟᱝᱟ, ᱴᱷᱤᱠ ᱜᱮᱭᱟ? ᱦᱮᱸ? ᱚᱠᱟᱨᱮ ᱵᱟᱠᱚ ᱵᱟᱰᱟᱭ ᱠᱟᱜ ᱞᱟᱝᱟ? ᱟᱢ ᱫᱚ ᱱᱤᱛᱚᱜ ᱟᱹᱛᱩ ᱥᱚᱢᱟᱡᱽ ᱠᱷᱚᱱ ᱦᱟᱸᱰᱮ ᱠᱷᱚᱱ ᱞᱟᱝ ᱠᱚ, ᱟᱢᱟᱜ ᱫᱩᱞᱟᱹᱲ ᱠᱷᱟᱹᱛᱤᱨ ᱛᱮ ᱱᱚᱜᱼᱚᱭ ᱵᱟᱱᱟ ᱦᱚᱲ ᱵᱟᱠᱚ ᱛᱟᱦᱮᱸ ᱦᱚᱪᱚᱣᱟᱜ ᱞᱟᱝᱟ᱾ ᱟᱨ ᱚᱸᱰᱮ ᱠᱷᱚᱱ ᱦᱮᱡ ᱠᱟᱛᱮ ᱤᱧ ᱢᱮᱱ ᱠᱮᱫᱟ, ᱤᱧ ᱠᱤᱨᱤᱧ ᱠᱮᱫᱟ, ᱚᱸᱰᱮ ᱞᱟᱝ ᱛᱟᱦᱮᱸᱭᱮᱱᱟ, ᱚᱸᱰᱮ ᱜᱷᱟᱨᱚᱸᱡᱽ ᱠᱮᱫᱟ ᱞᱟᱝ, ᱫᱩᱣᱟᱹᱨ ᱠᱮᱫᱟ ᱞᱟᱝ, ᱢᱟᱹᱡᱷᱤ ᱛᱟᱞᱟᱭᱮᱱᱟ ᱞᱟᱝ, ᱢᱟᱹᱡᱷᱤ ᱯᱟᱨᱟᱱᱤᱠ ᱴᱷᱮᱡ ᱠᱷᱚᱱ ᱟᱢ ᱠᱩᱞᱤ ᱵᱩᱡᱷᱟᱹᱣ ᱠᱟᱛᱮ ᱠᱟᱹᱢᱤ ᱡᱟᱭᱜᱟᱢ ᱥᱮᱱ ᱮᱱᱟ᱾ ᱪᱮᱫ ᱟᱢ ᱫᱚ ᱚᱸᱰᱮ ᱫᱚ ᱮᱴᱟᱜ ᱟᱭᱳ ᱦᱚᱲ ᱥᱟᱞᱟᱜ ᱫᱩᱞᱟᱹᱲᱚᱜ ᱞᱟᱹᱜᱤᱫ ᱮᱢ ᱥᱮᱱ ᱠᱟᱱᱟ? ᱥᱮ ᱢᱤᱫᱴᱮᱡ ᱜᱷᱟᱨᱚᱸᱡᱽ ᱵᱮᱱᱟᱣ ᱞᱟᱹᱜᱤᱫ ᱮᱢ ᱥᱮᱱ ᱠᱟᱱᱟ? ᱟᱢ ᱫᱚ ᱟᱫᱚ ᱮᱴᱟᱜ ᱦᱚᱲ ᱫᱚ ᱪᱮᱫ ᱞᱟᱹᱜᱤᱫ ᱮᱢ ᱯᱷᱳᱱ ᱠᱚ ᱠᱟᱱᱟ? ᱟᱫᱚ ᱪᱮᱫ ᱞᱟᱹᱜᱤᱫ ᱵᱟᱹᱧ ᱯᱷᱳᱱ ᱟᱭᱟ? ᱪᱮᱫ ᱞᱟᱹᱜᱤᱫ ᱵᱟᱹᱧ ᱯᱷᱳᱱ ᱟᱭᱟ? ᱪᱮᱫ ᱞᱟᱹᱜᱤᱫ ᱟᱢ ᱩᱱᱤ ᱥᱟᱞᱟᱜ ᱮᱢ ᱯᱷᱳᱴᱳ ᱠᱟᱱᱟ ᱥᱮ ᱵᱟᱢ ᱯᱷᱳᱴᱳ ᱠᱟᱱᱟ? ᱟᱨ ᱵᱮᱱ ᱜᱤᱛᱤᱡᱚᱜ ᱠᱟᱱᱟ ᱥᱮ ᱵᱟᱵᱮᱱ ᱜᱤᱛᱤᱡᱚᱜ ᱠᱟᱱᱟ? ᱢᱟᱥᱮ ᱞᱟᱹᱭ ᱢᱮ᱾ ᱦᱮᱸ? ᱟᱢ ᱫᱚ ᱯᱟᱜᱚᱞ ᱠᱟᱱᱟᱢ, ᱦᱟᱱᱟ ᱱᱚᱣᱟ ᱟᱞᱚᱢ ᱠᱟᱛᱷᱟᱭᱟ, ᱴᱷᱤᱠ ᱜᱮᱭᱟ? ᱪᱮᱫ ᱯᱟᱜᱚᱞ ᱠᱟᱱᱟᱢ? ᱟᱢᱮᱢ ᱯᱟᱜᱚᱞᱚᱜ ᱠᱟᱱᱟ ᱥᱮ ᱤᱧᱤᱧ ᱯᱟᱜᱚᱞᱚᱜ ᱠᱟᱱᱟ? ᱤᱧ ᱯᱟᱜᱚᱞ ᱜᱤᱭᱟᱹᱧ, ᱯᱟᱜᱚᱞ ᱜᱤᱭᱟᱹᱧ᱾ ᱟᱢᱮᱢ ᱢᱮᱱ ᱠᱮᱫᱟ ᱞᱟᱦᱟᱛᱮ, ᱤᱧ ᱫᱚ ᱤᱧ ᱢᱚᱛᱚ ᱤᱧ ᱛᱟᱦᱮᱸ ᱫᱟᱲᱮᱭᱟᱜ ᱜᱮᱭᱟ᱾ ᱟᱨ ᱟᱞᱮᱨᱮᱱ ᱠᱟᱨᱢᱮᱞᱟ ᱦᱚᱸ ᱟᱞᱚᱢ ᱪᱷᱮᱲᱟᱣ ᱮᱭᱟ, ᱵᱚᱨᱪᱚᱝ ᱮᱴᱟᱜ ᱠᱩᱲᱤ ᱪᱷᱮᱲᱟᱣ ᱠᱚᱢ᱾ ᱤᱧ ᱫᱚ ᱮᱴᱟᱜ ᱪᱷᱮᱲᱟᱣ ᱫᱚ ᱪᱮᱫ ᱭᱟ? ᱮᱴᱟᱜ ᱪᱷᱮᱲᱟᱣ ᱫᱚ ᱪᱮᱫ? ᱟᱢ ᱫᱚ ᱵᱚᱞᱮ ᱱᱩᱭ ᱛᱤᱦᱤᱧ ᱱᱩᱭ ᱠᱩᱲᱤᱢ ᱫᱚᱦᱚᱭᱟ, ᱜᱟᱯᱟ ᱦᱟᱹᱱᱤ ᱠᱩᱲᱤᱢ ᱯᱟᱴᱟᱣᱮᱭᱟ, ᱢᱮᱭᱟᱝ ᱦᱟᱹᱱᱤ ᱠᱩᱲᱤᱢ ᱯᱟᱴᱟᱣᱮᱭᱟ, ᱚᱱᱟ ᱜᱮ ᱟᱢᱟᱜ ᱡᱤᱱᱫᱮᱜᱤ ᱠᱟᱱᱟ? ᱵᱟᱝ, ᱚᱱᱟ ᱜᱮ ᱟᱢᱟᱜ ᱡᱤᱱᱫᱮᱜᱤ ᱠᱟᱱᱟ? ᱟᱢ ᱦᱚᱸ ᱯᱚᱴᱟᱣ ᱠᱚᱢ᱾ ᱤᱧ ᱫᱚ ᱵᱟᱹᱧ ᱯᱚᱴᱟᱣ ᱠᱚᱣᱟ, ᱴᱷᱤᱠ ᱜᱮᱭᱟ? ᱤᱧ ᱫᱚ ᱟᱢᱮᱢ ᱯᱚᱴᱟᱣ ᱠᱚᱣᱟᱢ ᱵᱟᱢ ᱯᱚᱴᱟᱣ ᱠᱚᱣᱟ, ᱟᱢᱟᱜ ᱢᱮᱴᱟᱨ ᱨᱮᱫᱚ ᱤᱧ ᱫᱚ ᱠᱚᱲᱟ ᱦᱚᱲ ᱫᱚ ᱵᱟᱪᱚᱧ ᱫᱷᱟᱢᱠᱟᱣᱮᱫ ᱠᱚ, ᱵᱟᱪᱚᱧ ᱫᱷᱟᱢᱠᱟᱣ ᱠᱚ ᱢᱮᱭᱟ, ᱚᱠᱚᱭ ᱥᱟᱞᱟᱜ ᱤᱧ ᱜᱟᱞᱢᱟᱨᱟᱜ ᱠᱟᱱᱟ? ᱫᱷᱟᱢᱠᱟᱣ ᱠᱚᱢ, ᱫᱷᱟᱢᱠᱟᱣ ᱠᱚᱢ᱾ ᱪᱮᱫᱟᱜ ᱵᱟᱹᱧ ᱛᱟᱠᱞᱤᱯ ᱢᱮᱭᱟ? ᱟᱢ ᱪᱮᱫ ᱞᱮᱠᱟᱢ ᱛᱟᱠᱞᱤᱯ ᱠᱟᱫᱤᱧᱟ ᱤᱧ? ᱟᱢ ᱪᱮᱫ ᱞᱮᱠᱟᱢ ᱛᱟᱠᱞᱤᱯ ᱠᱟᱫᱤᱧᱟ ᱤᱧ? ᱟᱢ ᱫᱚ, ᱟᱢ ᱠᱷᱟᱹᱛᱤᱨ ᱛᱮ ᱤᱧ ᱫᱚ ᱫᱟᱞ ᱛᱚᱞ ᱡᱚᱛᱚᱧ ᱡᱚᱢ ᱠᱮᱫᱟ᱾ ᱦᱮᱸ? ᱪᱮᱫ, ᱟᱢ ᱡᱩᱫᱤ ᱩᱱᱨᱮᱢ ᱢᱮᱱ ᱞᱮᱠᱷᱟᱡ, ᱤᱧ ᱫᱚ ᱤᱧ ᱵᱟᱹᱦᱩ ᱜᱤᱧ ᱫᱚᱦᱚᱭᱟ, ᱡᱚᱞᱚᱱᱤᱧ ᱟᱹᱭᱠᱟᱹᱣ ᱜᱮᱭᱟ, ᱪᱮᱫᱟᱜ ᱵᱟᱹᱧ ᱟᱹᱭᱠᱟᱹᱣᱟ? ᱢᱤᱫᱴᱮᱡ ᱜᱷᱟᱨᱚᱸᱡᱽ ᱫᱩᱣᱟᱹᱨ ᱠᱟᱜ ᱟᱢ᱾ ᱡᱚᱞᱚᱱᱤᱧ ᱟᱹᱭᱠᱟᱹᱣ ᱜᱮᱭᱟ ᱪᱮᱫ? 20 ᱫᱤᱱ ᱫᱚ ᱚᱠᱟᱨᱮᱢ ᱛᱟᱦᱮᱸ ᱠᱟᱱᱟ? ᱢᱟᱡᱟᱢ ᱪᱟᱠᱷᱟᱣᱮᱫ ᱛᱟᱦᱮᱱᱟ? ᱟᱨ ᱟᱢ ᱫᱚ ᱪᱮᱫ ᱮᱢ ᱪᱤᱠᱟᱹ ᱠᱟᱱ ᱛᱟᱦᱮᱱᱟ? ᱟᱢ ᱫᱚ ᱢᱤᱫ ᱫᱤᱱ ᱜᱟᱱᱮᱢ ᱫᱤᱥᱟᱹ ᱞᱤᱫᱤᱧᱟ? ᱟᱢ ᱫᱚ ᱱᱟᱣᱟ ᱵᱚᱪᱷᱚᱨ ᱯᱟᱨᱱᱟ ᱢᱤᱫ ᱫᱤᱱ, ᱤᱧ ᱢᱟᱧ ᱠᱚᱞᱟᱫ ᱢᱮ ᱛᱟᱦᱮᱱᱟ ᱟᱢᱟᱜ ᱣᱮᱴᱤᱝ, ᱟᱨ ᱟᱢ ᱨᱤᱯᱞᱟᱭ ᱮᱢᱟᱫᱤᱧᱟ, ᱵᱮᱠ ᱠᱚᱞᱮᱢ ᱮᱢᱟᱫᱤᱧ ᱛᱟᱦᱮᱱ ᱜᱮᱭᱟ? ᱢᱟᱥᱮ ᱞᱟᱹᱭ ᱢᱮ᱾ ᱵᱟᱝ, ᱤᱧ ᱫᱚ ᱟᱞᱚᱢ ᱠᱩᱥᱤᱭᱟᱹᱧᱟ, ᱟᱨ ᱤᱧ ᱠᱷᱚᱱᱟᱜ ᱢᱚᱡᱽ ᱠᱚᱲᱟᱢ ᱧᱟᱢ ᱠᱚᱣᱟ, ᱟᱨ ᱢᱚᱡᱽ ᱵᱟᱹᱧ ᱠᱩᱥᱤᱭᱟᱢ ᱠᱟᱛᱷᱟ ᱜᱮ ᱵᱟᱝ ᱠᱟᱱᱟ᱾ ᱟᱢ ᱡᱟᱦᱟᱸ ᱡᱟᱭᱜᱟ ᱜᱮ ᱪᱟᱞᱟᱜ ᱢᱮ, ᱥᱟᱱᱛᱤ ᱫᱚ ᱵᱟᱹᱧ ᱛᱟᱦᱮᱸ ᱦᱚᱪᱚ ᱢᱟ, ᱢᱟᱧ ᱞᱟᱹᱭᱟᱫ ᱢᱮᱭᱟ᱾ ᱢᱟ, ᱚᱱᱟ ᱫᱚ ᱟᱢᱟᱜ ᱠᱟᱱᱟ᱾ ᱪᱮᱫ ᱮᱢ ᱢᱮᱱᱫᱟ ᱵᱚᱞᱮ? ᱟᱢ ᱴᱷᱮᱡ ᱪᱮᱫ ᱵᱟᱹᱱᱩᱜᱼᱟ? ᱤᱧ ᱴᱷᱮᱡ ᱪᱮᱫ ᱵᱟᱹᱱᱩᱜᱼᱟ? ᱟᱢᱟᱜ ᱵᱷᱳᱴᱟᱨ ᱠᱟᱨᱰ, ᱟᱫᱷᱟᱨ ᱠᱟᱨᱰ, ᱯᱟᱱ ᱠᱟᱨᱰ ᱡᱚᱛᱚ ᱢᱮᱱᱟᱜᱼᱟ, ᱴᱷᱤᱠ ᱜᱮᱭᱟ? ᱪᱮᱫ ᱵᱟᱹᱱᱩᱜᱼᱟ ᱤᱧ ᱴᱷᱮᱡ? ᱦᱮᱸ? ᱪᱮᱫ ᱵᱟᱹᱱᱩᱜᱼᱟ ᱤᱧ ᱴᱷᱮᱡ? ᱢᱟᱥᱮ ᱞᱟᱹᱭ ᱢᱮ, ᱟᱨ ᱪᱮᱫ ᱯᱨᱩᱯᱷ ᱵᱟᱹᱱᱩᱜᱼᱟ ᱵᱚᱞᱮ ᱤᱧ ᱟᱢ ᱵᱟᱹᱦᱩ ᱵᱟᱝ ᱠᱟᱹᱱᱟᱹᱧ ᱢᱮᱱᱛᱮ? ᱪᱮᱫ ᱯᱨᱩᱯᱷ ᱵᱚᱞᱮ ᱵᱟᱹᱱᱩᱜᱼᱟ? ᱦᱮᱸ? ᱦᱟᱸᱰᱮᱱ ᱠᱚ ᱨᱟᱡᱽ ᱵᱟᱠᱚ ᱵᱟᱰᱟᱭᱟ ᱥᱮ ᱱᱚᱰᱮᱱ ᱠᱚ ᱨᱟᱡᱽ ᱵᱟᱠᱚ ᱵᱟᱰᱟᱭᱟ? ᱚᱱᱟ ᱫᱚ ᱵᱟᱹᱧ ᱵᱟᱰᱟᱭᱟ, ᱢᱚᱴᱮ ᱛᱮ ᱤᱧ ᱟᱞᱚᱢ ᱛᱟᱠᱞᱤᱯᱤᱧᱟ, ᱦᱩᱭᱱᱟ᱾ ᱤᱧ ᱫᱚᱧ ᱛᱟᱠᱞᱤᱯ ᱢᱮ ᱜᱮᱭᱟ, ᱡᱚᱵ ᱛᱚᱠ ᱫᱷᱟᱹᱨᱛᱤ ᱨᱮ ᱡᱤᱣᱮᱫ ᱛᱟᱦᱮᱱ ᱵᱷᱳᱨ ᱫᱚᱧ ᱛᱟᱠᱞᱤᱯ ᱢᱮ ᱜᱮᱭᱟ᱾ ᱤᱧ ᱪᱮᱫ ᱞᱮᱠᱟᱢ ᱛᱟᱠᱞᱤᱯ ᱦᱚᱪᱚ ᱠᱟᱫᱤᱧᱟ, ᱟᱢ ᱠᱷᱟᱹᱛᱤᱨ ᱪᱮᱫ ᱵᱟᱹᱧ ᱥᱮᱦᱮᱱ ᱠᱟᱫᱟ ᱤᱧ? ᱜᱟᱡᱟᱲ ᱛᱟᱞᱟᱨᱮ ᱫᱟᱠᱟ ᱩᱛᱩ ᱡᱚᱛᱚᱧ ᱤᱫᱤ ᱠᱟᱛᱮᱧ ᱡᱚᱢ ᱵᱤ ᱠᱟᱛᱮ ᱟᱢ ᱱᱤᱛᱚᱜ ᱡᱤᱣᱮᱫ ᱢᱮᱱᱟᱢᱟ, ᱟᱨ ᱱᱤᱛᱚᱜ ᱡᱤᱣᱮᱫ ᱢᱮᱱᱟᱢ ᱛᱮ ᱤᱧ ᱯᱩᱨᱟᱹ ᱤᱱᱟᱹᱜ ᱢᱟᱨᱟᱝ ᱵᱞᱮᱢ ᱮᱢ ᱞᱟᱜᱟᱣ ᱠᱟᱫᱟ ᱡᱮ